ᱟᱹᱰᱤ ᱫᱩᱠ ᱨᱮᱱᱟᱜ ᱠᱟᱛᱷᱟ ᱠᱟᱱᱟ ᱥᱮ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱡᱟᱦᱟᱸᱭ ᱦᱩᱸᱜᱼᱩᱭ ᱯᱮ ᱧᱮᱞᱮ ᱠᱟᱱ, ᱱᱩᱭᱟᱜ ᱧᱩᱛᱩᱢ ᱫᱚ ᱦᱟᱹᱨᱤᱥ ᱨᱟᱱᱟ ᱠᱟᱱ ᱛᱟᱭᱟ᱾ ᱟᱨ ᱱᱩᱭ ᱫᱚ ᱢᱤᱫᱴᱮᱡ ᱠᱚᱞᱮᱡᱽ ᱥᱴᱩᱰᱮᱱᱴ ᱮ ᱛᱟᱦᱮᱸ ᱠᱟᱱᱟ᱾ ᱟᱨ ᱱᱩᱭ ᱫᱚ ᱯᱮᱭᱟ ᱪᱷᱟᱸᱫᱽ ᱠᱷᱚᱡ, ᱪᱮᱛᱟᱱ ᱠᱷᱚᱡ ᱧᱩᱨᱦᱟᱹᱭᱮᱱᱟ ᱟᱨ ᱩᱱᱤᱭᱟᱜ ᱨᱩᱣᱟᱹ ᱫᱚ ᱚᱸᱰᱮ ᱠᱷᱚᱡ ᱜᱮ ᱥᱤᱨᱡᱟᱹᱣ ᱮᱱᱟ, ᱡᱟᱦᱟᱸ ᱫᱚ ᱱᱩᱭ ᱠᱳᱢᱟ ᱨᱮ ᱪᱟᱞᱟᱣ ᱮᱱᱟ, ᱡᱟᱦᱟᱸ ᱫᱚ ᱩᱱᱤᱭᱟᱜ ᱟᱫ ᱫᱤᱥᱟᱹᱭᱮᱱᱟ ᱟᱨ ᱪᱮᱫ ᱦᱚᱸ ᱵᱟᱭ ᱫᱤᱥᱟᱹᱭᱮᱫ ᱠᱟᱱ ᱛᱟᱦᱮᱸᱱᱟ᱾ ᱞᱚᱜᱽᱵᱷᱚᱜᱽ ᱩᱱᱤ 13-14 ᱥᱟᱞᱮ ᱠᱚᱥᱴᱚᱭᱮᱱᱟ ᱟᱨ ᱩᱱᱤ ᱱᱤᱛᱚᱜ ᱯᱷᱤᱞᱦᱟᱞ ᱱᱚᱣᱟ ᱟᱵᱚ ᱵᱷᱟᱨᱚᱛ ᱫᱤᱥᱚᱢᱟᱜ ᱥᱚᱝᱵᱤᱫᱷᱟᱱ ᱚᱱᱩᱥᱟᱨ ᱛᱮ ᱠᱳᱨᱴ ᱠᱷᱚᱡ ᱩᱱᱤ ᱵᱟᱭ ᱵᱮᱥᱚᱜ ᱠᱟᱱᱟᱭ, ᱨᱟᱱ ᱨᱟᱱ ᱛᱮᱠᱚ ᱞᱟᱸᱜᱟ ᱪᱟᱵᱟᱭᱮᱱᱟ ᱟᱡ ᱜᱚᱜᱚ ᱟᱡ ᱵᱟᱵᱟ ᱛᱟᱠᱚ, ᱟᱨ ᱵᱟᱭ ᱵᱮᱥᱚᱜ ᱠᱟᱱᱟᱭ᱾ ᱚᱱᱟ ᱠᱷᱟᱹᱛᱤᱨ ᱛᱮ ᱠᱳᱨᱴ ᱠᱷᱚᱡ ᱯᱟᱨᱢᱤᱥᱚᱱ ᱦᱟᱛᱟᱣ ᱠᱟᱛᱮ ᱱᱩᱭ ᱤᱪᱪᱷᱟ ᱢᱨᱤᱛᱩ ᱠᱚ ᱠᱚᱭ ᱠᱟᱫᱮᱭᱟ᱾ ᱪᱮᱫᱟᱜ ᱥᱮ, ᱪᱮᱫᱟᱜ ᱠᱚ ᱠᱚᱭ ᱟᱫᱮᱭᱟ? ᱡᱟᱦᱟᱸ ᱫᱚ 13 ᱥᱟᱞ ᱥᱮ 14 ᱥᱟᱞ ᱠᱷᱚᱡ ᱱᱩᱭ ᱡᱚᱛᱚ ᱨᱟᱱ, ᱡᱟᱦᱟᱸ ᱫᱚ ᱠᱳᱢᱟ ᱨᱮ ᱟᱫ ᱫᱤᱥᱟᱹᱣ ᱠᱟᱱᱟᱭ, ᱩᱱᱤ ᱵᱟᱝ ᱫᱚ ᱛᱤᱭ ᱞᱟᱲᱟᱣ ᱫᱟᱲᱮᱭᱟᱜ ᱠᱟᱱ, ᱵᱟᱝ ᱫᱚ ᱡᱟᱸᱜᱟᱭ ᱞᱟᱲᱟᱣ ᱫᱟᱲᱮᱭᱟᱜ ᱠᱟᱱ, ᱵᱟᱝ ᱫᱚ ᱦᱚᱴᱚᱜ ᱮ ᱞᱟᱲᱟᱣ ᱫᱟᱲᱮᱭᱟᱜ ᱠᱟᱱ, ᱵᱟᱝ ᱫᱚ ᱪᱮᱫ ᱮ ᱞᱟᱲᱟᱣ ᱫᱟᱲᱮᱭᱟᱜ ᱠᱟᱱ᱾ ᱩᱱᱤᱭᱟᱜ ᱫᱚ ᱠᱷᱟᱹᱞᱤ ᱢᱮᱫ ᱟᱨ ᱢᱚᱪᱟ ᱜᱮ ᱥᱮ ᱦᱚᱴᱚᱜ ᱜᱮ ᱛᱷᱚᱲᱟ ᱱᱚᱛᱮ ᱦᱟᱱᱛᱮ ᱱᱟᱛᱮᱜ ᱠᱟᱱ ᱛᱟᱭᱟ᱾ ᱟᱨ ᱩᱱᱤ, ᱛᱚᱵᱮ ᱩᱠᱤᱞ ᱠᱚ ᱪᱮᱫ ᱠᱚ ᱢᱮᱱᱫᱟ, ᱚᱱᱟ ᱵᱚᱱ ᱧᱮᱞ ᱠᱟᱜ ᱜᱮ ᱛᱷᱚᱲᱟ ᱜᱟᱱ, ᱤᱱᱟᱹ ᱠᱟᱛᱮ ᱵᱚᱱ जीवन देना एक अलग चीज़ है, जीवन लेना एक अलग चीज़ है। तो इसी के लिए हरीश राणा पिछले 13 साल से बेड रिडन है। उसके माता पिता, उसके भाई, उसकी बहन, जो भी परिवार है, सब उसकी सेवा करते करते थक गए। थके भी नहीं, लेकिन उनको होप खत्म हो गई कि कब तक ये ठीक होगा, और ठीक होने का कोई सिम्टम वो दिखाई नहीं दे रहा था। इसीलिए सुप्रीम कोर्ट आए थे और सुप्रीम कोर्ट ने एक लंबी बहस और लंबे डिस्कशन के बाद इस केस को अलाउ कर दिया है और अगले एक हफ्ते, दो हफ्ते में ᱩᱠᱤᱞ ᱪᱮᱫ ᱠᱚ ᱢᱮᱱ ᱠᱮᱫᱟ, ᱡᱟᱦᱟᱸ ᱫᱚ ᱱᱚᱣᱟ ᱫᱚ ᱟᱭᱢᱟ ᱫᱤᱱ ᱠᱷᱚᱡ ᱨᱩᱣᱟᱹᱜ ᱠᱟᱱᱛᱮ ᱟᱨ ᱥᱮ ᱵᱟᱭ ᱵᱮᱥᱚᱜ ᱠᱟᱱᱛᱮ, ᱱᱚᱣᱟ ᱠᱷᱟᱹᱛᱤᱨ ᱛᱮ ᱤᱪᱪᱷᱟ ᱢᱨᱤᱛᱩᱭ ᱰᱤᱥᱟᱭᱰᱮᱰ ᱦᱩᱭᱱᱟ ᱟᱨ ᱩᱱᱠᱩᱣᱟᱜ ᱚᱱᱩᱥᱟᱨ ᱛᱮᱠᱚ ᱪᱟᱞᱟᱣᱱᱟ ᱜᱚᱜᱚ ᱵᱟᱵᱟ᱾ ᱪᱮᱫᱟᱜ ᱥᱮ ᱜᱚᱜᱚ ᱵᱟᱵᱟ ᱦᱚᱸ ᱯᱟᱥᱮᱡ ᱱᱚᱣᱟ ᱢᱚᱡᱽ ᱞᱟᱹᱜᱤᱫ, ᱩᱱᱤ ᱞᱟᱹᱜᱤᱫ ᱜᱮᱠᱚ ᱥᱳᱪ ᱠᱮᱫᱟ᱾ ᱪᱮᱫᱟᱜ ᱥᱮ ᱩᱱᱤ ᱟᱭᱢᱟ ᱫᱤᱱᱮ ᱠᱚᱥᱴᱚᱭᱮᱱᱟ ᱟᱨ ᱱᱤᱱᱟᱹᱜ ᱠᱚᱥᱴᱚ ᱠᱟᱛᱮ ᱫᱚ ᱟᱹᱰᱤ ᱢᱩᱥᱠᱤᱞ ᱜᱮ ᱟᱹᱭᱠᱟᱹᱜᱼᱟ᱾ ᱟᱯᱱᱟᱨ ᱡᱤᱣᱮᱫ ᱦᱚᱲ ᱦᱚᱸᱢ ᱠᱚᱥᱴᱚᱜᱼᱟ, ᱥᱮ ᱩᱱᱤ ᱡᱟᱦᱟᱸᱭ ᱨᱩᱣᱟᱹᱜ ᱠᱟᱱ ᱩᱱᱤ ᱦᱚᱸᱭ ᱠᱚᱥᱴᱚᱜ ᱜᱮᱭᱟ᱾ ᱱᱚᱣᱟ ᱠᱷᱟᱹᱛᱤᱨ ᱛᱮ ᱩᱱᱤ ᱫᱚ ᱤᱪᱪᱷᱟ ᱢᱨᱤᱛᱩᱭ ᱠᱚ ᱮᱢᱟᱣᱟᱫᱮᱭᱟ ᱟᱨ ᱩᱱᱤ ᱡᱟᱦᱟᱸ ᱰᱟᱠᱴᱚᱨ ᱨᱮᱠᱚ ᱦᱟᱹᱨᱤᱥ ᱨᱟᱱᱟ ᱦᱚᱥᱯᱤᱴᱟᱞ ᱨᱮᱠᱚ ᱤᱞᱟᱡᱽ ᱫᱤ ᱠᱟᱱ ᱛᱟᱦᱮᱸᱫ 13 ᱥᱟᱞ ᱠᱷᱚᱱ, ᱛᱚ ᱩᱱᱠᱩ सबको माफ करते हुए ᱩᱱᱤᱭᱟᱜ ᱡᱟᱦᱟᱸ और सबसे माफी मांगते हुए ᱩᱱᱤ ᱚᱠᱥᱤᱡᱮᱱ ᱚᱱᱟ ᱥᱮ ᱟᱨ ᱨᱟᱱ ᱛᱤᱱᱟᱹᱜ ᱠᱚ ᱮᱢᱟᱭ ᱠᱟᱱ ᱛᱟᱦᱮᱸᱫ, ᱚᱱᱟ ᱠᱚ ᱡᱚᱛᱚ ᱠᱚ ᱠᱚᱢ ᱛᱟᱭᱟ ᱥᱮ ᱵᱟᱠᱚ ᱮᱢᱟᱭᱟ᱾ ᱟᱨ ᱩᱱᱤ ᱵᱟᱹᱭ ᱵᱟᱹᱭ ᱛᱮ ᱡᱟᱦᱟᱸ ᱫᱚ ᱪᱮᱫ ᱞᱮᱠᱟ ᱢᱟᱹᱱᱢᱤ ᱡᱩᱣᱟᱹᱱ ᱠᱚ ᱱᱚᱣᱟ ᱫᱷᱩᱲᱤ ᱫᱷᱟᱹᱨᱛᱤ ᱠᱚ ᱵᱟᱹᱜᱤᱭᱟ᱾